ᱜᱟᱹᱰᱤ ᱮᱠᱥᱤᱰᱮᱱᱴ ᱛᱮ 123 ᱡᱚᱱ ᱜᱷᱟᱹᱞ ᱟᱨ ᱥᱟᱛ ᱡᱚᱱ ᱫᱚ ᱢᱟᱨᱟᱝ ᱢᱮᱰᱤᱠᱟᱞ ᱛᱮ ᱢᱟᱨᱟᱝ ᱴᱨᱤᱴᱢᱮᱱᱴ ᱞᱟᱹᱜᱤᱫ ᱨᱮᱯᱷᱚᱨ᱾ ᱴᱟᱴᱟ ᱮᱥᱤ ᱮᱠᱥᱤᱰᱮᱱᱴ ᱛᱮ 123 ᱡᱚᱱ ᱠᱚ ᱜᱷᱟᱹᱞ ᱟᱠᱟᱱᱟ᱾ ᱚᱸᱰᱮ ᱠᱷᱚᱱ ᱥᱟᱛ ᱡᱚᱱ ᱫᱚ ᱥᱤᱨᱤᱭᱟᱥ ᱠᱷᱟᱹᱛᱤᱨ ᱛᱮ ᱢᱟᱨᱟᱝ ᱢᱮᱰᱤᱠᱟᱞ ᱛᱮ ᱪᱤᱠᱤᱛᱥᱟ ᱠᱚ ᱵᱷᱮᱡᱟ ᱟᱠᱟᱫ ᱠᱚᱣᱟ᱾ ᱟᱨ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱴᱷᱟᱹᱠᱩᱨᱢᱩᱸᱰᱟᱹ ᱟᱱᱫᱚᱯᱩᱨ ᱨᱟᱥᱛᱟ ᱨᱮᱱᱟᱝ 1 ᱠᱤᱞᱳᱢᱤᱴᱟᱨ ᱥᱟᱺᱜᱤᱧ ᱡᱩᱰᱟᱢ ᱜᱷᱟᱹᱴᱤ ᱞᱟᱛᱟᱨ ᱨᱮ᱾ ᱠᱷᱚᱵᱚᱨ ᱠᱷᱚᱱ ᱵᱟᱲᱟᱭ ᱟᱠᱟᱱᱟ, ᱵᱷᱳᱨ 2ᱴᱟ ᱠᱷᱚᱱ ᱪᱚᱢᱯᱟᱡᱷᱩᱨ ᱯᱚᱧᱪᱟᱭᱮᱛ ᱨᱮᱱᱟᱝ ᱡᱚᱲᱤᱯᱚᱫᱟ ᱟᱹᱛᱩ ᱠᱷᱚᱱ ᱵᱟᱹᱫᱽ ᱠᱟᱹᱢᱤ, ᱵᱷᱚᱫᱨᱚᱠ ᱥᱮᱱ ᱵᱟᱹᱫᱽ ᱠᱟᱹᱢᱤ ᱞᱟᱹᱜᱤᱫ 30 ᱠᱷᱚᱱ ᱡᱟᱹᱥᱛᱤ, 40 ᱯᱟᱠᱟᱯᱟᱠᱤ ᱦᱚᱲ ᱢᱤᱫᱴᱟᱝ ᱴᱟᱴᱟ ᱮᱥᱤ ᱛᱮ ᱞᱟᱫᱮ ᱠᱟᱛᱮᱫ ᱵᱷᱳᱨ 4ᱴᱟ ᱵᱮᱲᱟ ᱡᱮᱛᱮ ᱵᱮᱲᱟ ᱡᱩᱰᱟᱢ ᱜᱷᱟᱹᱴᱤ ᱟᱬᱜᱚᱱ ᱠᱟᱱ ᱛᱟᱦᱮᱸᱫ, ᱩᱱ ᱡᱚᱦᱚᱜ ᱴᱟᱴᱟ ᱮᱥᱤ ᱨᱮᱭᱟᱜ ᱪᱟᱠᱟ ᱯᱷᱟᱹᱱᱴᱤᱞ ᱚᱰᱚᱠ ᱮᱱᱛᱮ ᱥᱤᱫᱟᱹ ᱫᱟᱨᱮ ᱨᱮ ᱛᱩᱠᱩᱡ ᱞᱮᱱᱟ ᱟᱨ ᱚᱸᱰᱮ ᱜᱮ ᱜᱟᱹᱰᱤ ᱯᱟᱹᱞᱴᱤ ᱞᱮᱱᱟ᱾ ᱜᱟᱹᱰᱤ ᱯᱟᱹᱞᱴᱤ ᱞᱮᱱᱛᱮ ᱥᱟᱱᱟᱢ ᱦᱚᱲ, ᱡᱟᱦᱟᱸ 30-40 ᱡᱚᱱ ᱜᱟᱹᱰᱤ ᱨᱮᱠᱚ ᱛᱟᱦᱮᱸ ᱠᱟᱱᱟ, ᱩᱱᱠᱩ ᱠᱚ ᱦᱚᱸᱠᱚ ᱯᱟᱹᱞᱴᱤ ᱧᱩᱨ ᱮᱱᱟ᱾ ᱚᱸᱰᱮ ᱠᱷᱚᱱ ᱫᱚᱢᱠᱚᱞ ᱜᱟᱹᱰᱤ, ᱯᱷᱟᱭᱟᱨ ᱜᱟᱹᱰᱤ ᱟᱨ 108 ᱜᱟᱹᱰᱤ ᱛᱮ ᱡᱟᱦᱟᱸ ᱛᱤᱱ ᱟᱦᱚᱛ ᱞᱮᱱ ᱦᱚᱲ ᱠᱚ ᱴᱷᱟᱹᱠᱩᱨᱢᱩᱸᱰᱟᱹ ᱢᱮᱰᱤᱠᱟᱞ ᱠᱚ ᱟᱹᱜᱩ ᱞᱮᱫ ᱠᱚᱣᱟ᱾ ᱴᱷᱟᱹᱠᱩᱨᱢᱩᱸᱰᱟᱹ ᱨᱮ ᱯᱨᱟᱛᱷᱚᱢᱤᱠ ᱪᱤᱠᱤᱛᱥᱟ ᱛᱟᱭᱚᱢ ᱡᱟᱦᱟᱸᱭ ᱥᱤᱨᱤᱭᱟᱥ ᱠᱚ ᱛᱟᱦᱮᱸ ᱠᱟᱱᱟ ᱥᱟᱛ ᱡᱚᱱ, ᱩᱱᱠᱩ ᱛᱟᱨᱟ ᱫᱚ ᱜᱷᱚᱥᱤᱯᱩᱨᱟ ᱢᱮᱰᱤᱠᱟᱞ ᱟᱨ ᱛᱟᱨᱟ ᱫᱚ ᱠᱚᱨᱚᱧᱡᱤᱭᱟᱹ ᱢᱮᱰᱤᱠᱟᱞ ᱠᱚ ᱨᱮᱯᱷᱟᱨ ᱟᱠᱟᱫ ᱠᱚᱣᱟ᱾ ᱠᱷᱚᱵᱚᱨ ᱠᱷᱚᱱ ᱵᱟᱲᱟᱭᱚᱜ ᱠᱟᱱᱟ ᱡᱮ ᱟᱠᱚᱣᱟᱜ ᱚᱲᱟᱜ ᱨᱮᱭᱟᱜ ᱯᱚᱨᱤᱥᱛᱷᱤᱛᱤ ᱠᱷᱟᱨᱟᱯ ᱜᱮᱱ ᱠᱷᱟᱹᱛᱤᱨ ᱵᱷᱚᱫᱨᱚᱠ ᱮᱨᱤᱭᱟ ᱨᱮ ᱪᱟᱥ ᱠᱟᱹᱢᱤ, ᱵᱟᱹᱫᱽ ᱠᱟᱹᱢᱤ ᱞᱟᱹᱜᱤᱫ ᱛᱮ ᱰᱷᱮᱨ ᱢᱩᱡᱽᱨᱤ ᱠᱚ ᱮᱢᱚᱜ ᱠᱟᱱ ᱠᱷᱟᱹᱛᱤᱨ ᱥᱤᱢᱨᱟᱜ ᱠᱷᱚᱱ ᱱᱩᱠᱩ ᱟᱹᱫᱤᱵᱟᱹᱥᱤ ᱠᱚ ᱯᱤᱠᱚᱯ ᱠᱚᱛᱮ, ᱴᱟᱴᱟ ᱮᱥᱤ ᱠᱚᱛᱮ ᱞᱟᱫᱮ ᱠᱟᱛᱮᱫ ᱵᱷᱚᱫᱨᱚᱠ ᱥᱮᱫ ᱫᱤᱱ ᱜᱮ ᱵᱟᱹᱫᱽ ᱱᱟᱞᱦᱟ ᱠᱚ ᱥᱮᱱᱚᱜ ᱠᱟᱱ ᱛᱟᱦᱮᱸᱫ᱾ ᱟᱨ ᱱᱚᱝᱠᱟᱱ ᱵᱮᱲᱟ ᱨᱮᱜᱮ ᱛᱮᱦᱮᱧ ᱦᱚᱸ ᱵᱷᱳᱨ ᱥᱮᱛᱟᱜ ᱨᱮ ᱱᱚᱝᱠᱟᱱ ᱜᱷᱚᱴᱚᱱ ᱧᱮᱞ ᱧᱟᱢ ᱟᱠᱟᱱᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ବ୍ରଜେନ୍ଦ୍ର ନାୟକ। ଆଚ୍ଛା, କୁଆଡ଼େ ଯାଉଥିଲ? ଯାଉଥିଲୁ ଏଇ ବନ୍ଦ ଛକ କାମ କରତେ ଆଉ। କୋଉଥିରେ ଯାଉଥିଲ? ଏଇ ଟାଟା ମ୍ୟାଜିକ୍ ପିକଅପ୍ଟା। ପିକଅପ୍ଟା। କେତେ ଜଣ ଥିଲ? ତଥାପି ହାରାହାରି 40 ଭିତରେ ଥିଲେ। କ'ଣ କାମ କରିବା ପାଇଁ ଯାଉଥିଲ? ଏଇ ବିଲ ରୁଆ କାମ। ରୁଆ ପାଇଁ ଯାଉଥିଲ। କେତେବେଳେ ଆକ୍ସିଡେଣ୍ଟ ହେଲା? ଠିକ୍ ତ ଏଇ 3ଟା ବେଳେ ଆଉ, ରାତି 3 ବେଳେ ଆକ୍ସିଡେଣ୍ଟ ହେଇଯାଇଛି। ଚକା ଦିନ ଫାଟିଗଲା। କେମିତି ଆକ୍ସିଡେଣ୍ଟ ହେଲା? କୋଉଥିପାଇଁ ହେଲା? ଚକାଟା ଜଷ୍ଟ ଫାଟି ଯାଇଛି। ତାପରେ ଆଉ ଇଏ ବି ଅଟକେଇ ପାରିଲାନି, ସେ ଗଛଟା ଥିଲା ଗୋଟେ ବାଡ଼େଇ ଦେଲା ସେଇଠି। ଅଟକେଇ ସେଇଟା ଆମେ ସେଇଠି କତିରେ ଠିଆ ହେଇଥିଲୁ, ଆଘାତ ପୁରା ହେଇଗଲୁ ଫୁଲ୍ ଆଉ। ହଁ, ଠାକୁରମୁଣ୍ଡା ମେଡ଼ିକାଲରେ ଆସିଛୁ ଆଉ। ଗୁରୁତର ଅଛି। ରେଫର କେତେ ଜଣ ହେଲେ? ରେଫର ତ ଅଛନ୍ତି, ତଥାପି ଢେର ଗୁରୁତର ହେଇଛନ୍ତି। ତାଙ୍କର କହୁଛନ୍ତି ଗାଡ଼ି ଚକାଟା ଢିଲା ଥିଲା ବୋଲି, ଆଗ ଚକାଟା। ନା, ଢିଲା ନା। କହୁଛନ୍ତି ଢିଲା ଥିଲା ବୋଲି ବାହାରିଗଲା। ଗଛରେ ବାଡ଼େଇ ହେଇଛି। ହଁ, ଗଛରେ ବାଡ଼େଇ ହେଇଛି। ଚକାଟା, ଆଗ ଚକାଟା ନାହିଁ, ପୁରା ବାଡ଼େଇ ହେଇଛି। ଆମ ଘର ଲୋକ ଯାଇଥିଲେ, କାମ କରୁଛେ ଏଟା କେନ୍ଦୁଆ, କେଉଁଝର। ହଁ, ଆମ ଘର କତିରେ ଲାଗିଥିଲା ଗାଡ଼ି ରାତି 2ଟା ବେଳେ। ଏଇଠୁ ଆଣି 4ଟା ବେଳେ ପାସ୍ କରିଥିଲା। ଗାଡ଼ିରେ ଥିଲେ 100-150 ଖଣ୍ଡେ ଲୋକ। ହଁ, ଏଇଠି ଗୋଟେ ଘସିପୁରା ପଠା ହେଇଛି, ଆଉ କରଞ୍ଜିଆ ଦୁଇଟା ପଠା ହେଇଛି, ଆଉ ଦୁଇ ଚାରିଟା ଛଅଟା ଖଣ୍ଡେ ଏଇଠି ପଡ଼ୁଛନ୍ତି ଏଗୁଡ଼ାକ ସବୁ। ଏ ସକାଳେ 4ଟା ପାଖାପାଖି ଆମର 27 ଜଣ ପେସେଣ୍ଟ ଆସିଥିଲେ, ଯେଉଁମାନେ କି ଗୁରୁତର ଅବସ୍ଥାରେ ଥିଲେ। କିନ୍ତୁ ସେଥିମଧ୍ୟରୁ ଆମର ସାତ ଜଣଙ୍କୁ ଆମେ ରେଫର୍ କରିଛୁ। ଆଉ କରଞ୍ଜିଆ ବି କିଛି ଲୋକ ଯାଇଛନ୍ତି, ଆଉ କିଛି ଆନନ୍ଦପୁରକୁ ପଠାଇଛୁ। ଆଉ ବାକି ସମସ୍ତେ ପ୍ରାୟ ଭଲ ଅଛନ୍ତି। ମ୍ୟାକ୍ସିମମ୍ ଲୋକଙ୍କର ଖାଲି ଗୋଡ଼ ହାତ ଭାଙ୍ଗି ଯାଇଛି, କିନ୍ତୁ ବର୍ତ୍ତମାନ କ୍ରିଟିକାଲି ଜଣେ ଦୁଇ ଜଣ ଖାଲି ସିରିୟସ୍ ଅଛନ୍ତି, ବାକି ସମସ୍ତେ ଠିକ୍ ଅଛନ୍ତି ବର୍ତ୍ତମାନ ସବୁ।